ᱠᱚᱜᱮ ᱡᱚᱦᱟᱨ, ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱵᱟᱡᱟᱜ ᱠᱟᱱᱟ 7:30, ᱤᱧ ᱵᱟᱹᱵᱩ ᱥᱠᱩᱞᱤᱧ ᱫᱚᱦᱚ ᱦᱚᱴᱚ ᱠᱟᱫᱮᱭᱟ᱾ ᱟᱨ 7:30 ᱠᱷᱚᱱᱟᱜ ᱜᱮ ᱤᱧ ᱵᱞᱚᱜ ᱤᱧ ᱥᱴᱟᱨᱴ ᱮᱫᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱟᱨ ᱡᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱤᱧ ᱧᱮᱞ ᱛᱮᱜᱮ ᱯᱮ ᱵᱩᱡᱷᱟᱹᱣ ᱫᱟᱲᱮᱭᱟᱜ ᱠᱟᱱᱟ, ᱛᱚ ᱤᱧᱟᱹᱜ ᱠᱚᱭᱮᱠ ᱫᱤᱱ ᱫᱷᱚᱨᱮ ᱤᱧᱟᱹᱜ ᱦᱚᱲᱢᱚ ᱠᱚ ᱵᱷᱟᱜᱮ ᱵᱟᱹᱱᱩᱜᱼᱟ᱾ ᱟᱨ ᱛᱮᱦᱮᱧ ᱦᱚᱸ ᱱᱚᱜᱼᱚᱭ ᱨᱩᱣᱟᱹ ᱨᱩᱣᱟᱹᱧ ᱵᱩᱡᱷᱟᱹᱣ ᱮᱫᱟ, ᱛᱚ ᱨᱩᱣᱟᱹ ᱨᱩᱣᱟᱹ ᱛᱮᱜᱮ ᱠᱟᱹᱢᱤ ᱦᱩᱭᱩᱜ ᱠᱟᱱ ᱛᱤᱧᱟᱹ᱾ ᱟᱨ ᱤᱱᱠᱟᱹ ᱛᱮᱜᱮ ᱵᱟᱹᱵᱩ ᱥᱠᱩᱞ ᱨᱤᱧ ᱫᱚᱦᱚ ᱦᱚᱴᱚ ᱠᱟᱫᱮᱭᱟ, ᱛᱚ ᱪᱮᱫ ᱮᱢ ᱪᱤᱠᱟᱹᱭᱟ ᱮᱠᱞᱟ ᱦᱚᱲ, ᱛᱚ ᱱᱤᱡᱮ ᱛᱮᱜᱮ ᱡᱷᱚᱛᱚ ᱠᱤᱪᱷᱩ ᱠᱚᱨᱟᱣ ᱦᱩᱭᱩᱜᱼᱟ᱾ ᱛᱚ ᱪᱚᱞᱚ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱛᱮᱦᱮᱧᱟᱜ ᱥᱟᱨᱟᱫᱤᱱ ᱨᱮ ᱪᱮᱫ ᱠᱚᱧ ᱪᱤᱠᱟᱹᱭᱮᱫᱟ ᱦᱟᱸᱜ᱾ ᱫᱚᱢᱮ ᱨᱮᱭᱟᱲᱤᱧ ᱠᱟᱱᱟ, ᱠᱤᱱᱛᱩ ᱚᱱᱠᱟ ᱫᱚ ᱵᱟᱝ ᱨᱮᱭᱟᱲ ᱠᱟᱱᱟ᱾ ᱛᱚ ᱤᱧ ᱫᱚ ᱯᱩᱨᱟᱹ ᱨᱮᱭᱟᱲᱤᱧ ᱠᱟᱱᱟ, ᱨᱩᱣᱟᱹ ᱮᱦᱚᱵ ᱤᱧ ᱠᱟᱱᱟ ᱢᱚᱱᱮ ᱦᱚᱭ᱾ ᱛᱚ ᱫᱮᱠᱷᱤ ᱨᱟᱱ ᱠᱚ ᱡᱚᱢ ᱦᱩᱭᱩᱜᱼᱟ᱾ ᱛᱚ ᱱᱚᱜᱼᱚᱭ ᱱᱤᱛᱚᱜ ᱤᱧ ᱪᱟᱧ ᱧᱩᱭᱮᱫᱟ, ᱪᱮᱫᱟᱜ ᱥᱮ ᱮᱱᱟᱝ ᱦᱚᱨᱚᱵᱚᱨᱚ ᱠᱷᱟᱹᱛᱤᱨ ᱛᱮ ᱪᱟ ᱧᱩ ᱨᱮᱱᱟᱜ ᱴᱟᱭᱤᱢ ᱦᱚᱸ ᱵᱟᱹᱧ ᱧᱟᱢ ᱮᱫᱟ ᱵᱮᱥ ᱞᱮᱠᱟ᱾ ᱟᱨ ᱦᱚᱲᱢᱚ ᱠᱚ ᱛᱮᱦᱮᱧ ᱮᱛᱚ ᱢᱟᱱᱮ ᱵᱟᱝ ᱴᱷᱤᱠ ᱜᱤᱧ ᱵᱩᱡᱷᱟᱹᱣ ᱮᱫᱟ, ᱢᱟᱱᱮ ᱪᱮᱫ ᱞᱮᱠᱟ ᱪᱚ ᱵᱩᱡᱷᱟᱹᱜ ᱠᱟᱱᱟ᱾ ᱛᱚ ᱨᱩᱣᱟᱹ ᱨᱩᱣᱟᱹ ᱢᱟᱸᱫᱟ ᱢᱟᱸᱫᱟ᱾ ᱪᱟ ᱧᱩ ᱞᱮᱜᱮ᱾ ᱨᱚ ᱪᱟ ᱜᱤᱧ ᱧᱩᱭᱮᱫᱟ ᱟᱫᱟ ᱫᱤᱭᱮ, ᱛᱚ ᱱᱚᱣᱟ ᱧᱩ ᱜᱮ ᱵᱷᱟᱜᱮ ᱵᱩᱡᱷᱟᱹᱜᱼᱟ᱾ ᱟᱨ ᱛᱚᱣᱟ ᱪᱟ ᱫᱚ ᱢᱟᱸᱫᱟ ᱨᱮᱫᱚ ᱵᱷᱟᱜᱮ ᱵᱟᱝ, ᱛᱚ ᱱᱚᱣᱟ ᱠᱷᱟᱱ ᱛᱚ ᱢᱟᱸᱫᱟ ᱠᱚᱦᱚᱸ ᱪᱟᱵᱟᱜᱼᱟ, ᱥᱚᱨᱫᱤ ᱠᱟᱹᱥᱤ ᱡᱚᱛᱚ ᱜᱮ ᱪᱟᱵᱟᱜᱼᱟ᱾ ᱛᱚ ᱱᱚᱜᱼᱚᱭ ᱤᱧ ᱪᱟ ᱠᱚ ᱧᱩ ᱠᱟᱛᱮ ᱥᱤᱛᱩᱝ ᱨᱤᱧ ᱛᱤᱸᱜᱩ ᱟᱠᱟᱱᱟ, ᱪᱮᱫᱟᱜ ᱥᱮ ᱫᱚᱢᱮ ᱨᱮᱭᱟᱲᱤᱧ ᱠᱟᱱᱟ, ᱤᱧ ᱫᱚ ᱯᱩᱨᱟᱹ ᱨᱮᱭᱟᱲᱤᱧ ᱠᱟᱱᱟ, ᱪᱮᱫᱠᱟᱧ ᱥᱤᱢ ᱡᱤᱞᱚᱜ ᱠᱟᱱᱟ, ᱧᱮᱧᱟᱢ ᱫᱟᱯᱮ ᱥᱮ ᱵᱟᱝ? ᱯᱩᱨᱟᱹ ᱨᱮᱭᱟᱲᱤᱧ ᱠᱟᱱᱟ, ᱫᱚᱢᱮ ᱨᱮᱭᱟᱲᱤᱧ ᱠᱟᱱᱟ᱾ ᱟᱨ ᱱᱤᱛᱚᱜ ᱠᱟᱹᱴᱤᱡ ᱠᱟᱹᱴᱤᱡ ᱦᱚᱭ ᱫᱟᱭ ᱥᱮᱛᱟᱜ ᱵᱮᱲᱟ, ᱛᱚ ᱫᱚᱢᱮ ᱨᱮᱭᱟᱲ ᱵᱩᱡᱷᱟᱹᱜ ᱠᱟᱱᱟ᱾ ᱫᱚᱢᱮ ᱨᱮᱭᱟᱲ ᱫᱚ ᱵᱟᱝ ᱵᱩᱡᱷᱟᱹᱜ ᱠᱟᱱᱟ, ᱢᱟᱱᱮ ᱤᱧ ᱜᱮ ᱨᱟᱵᱟᱝ ᱤᱧ ᱠᱟᱱᱟ, ᱨᱩᱣᱟᱹ ᱢᱮᱱᱟᱜ ᱛᱤᱧᱟᱹ ᱛᱚ᱾ ᱛᱚ ᱤᱱᱠᱟᱹ ᱠᱟᱛᱮ ᱜᱮ ᱱᱤᱛᱚᱜ ᱤᱧ ᱫᱟᱠᱟᱧ ᱪᱚᱸᱫᱟᱭᱮᱫᱟ᱾ ᱛᱚ ᱟᱨ ᱪᱮᱫ ᱮᱢ ᱪᱤᱠᱟᱹᱭᱟ, ᱤᱱᱠᱟᱹ ᱠᱟᱛᱮ ᱜᱮ ᱤᱥᱤᱱ ᱵᱟᱥᱟᱝ ᱦᱩᱭᱩᱜᱼᱟ ᱴᱟᱭᱤᱢ ᱨᱮ, ᱪᱮᱫᱟᱜ ᱥᱮ ᱵᱟᱲᱟᱭ ᱜᱮᱭᱟ ᱯᱮ ᱤᱧ ᱫᱚ ᱥᱮᱛᱟᱜ ᱨᱮᱜᱮ ᱫᱟᱠᱟ ᱩᱛᱩᱧ ᱤᱥᱤᱱᱟ᱾ ᱱᱤᱛᱚᱜ ᱪᱮᱫ ᱦᱚᱸ ᱟᱹᱣᱨᱤᱧ ᱡᱚᱢᱟ᱾ ᱛᱚ ᱢᱚᱱᱮᱭᱮᱫᱟᱹᱧ ᱠᱟᱹᱴᱤᱡ ᱠᱷᱟᱹᱡᱟᱹᱲᱤᱧ ᱡᱚᱢᱟ, ᱪᱮᱫ ᱦᱚᱸ ᱫᱚ ᱵᱟᱹᱱᱩᱜᱼᱟ, ᱪᱮᱫ ᱦᱚᱸ ᱵᱮᱱᱟᱣ ᱵᱟᱝ ᱥᱟᱱᱟᱧ ᱠᱟᱱᱟ, ᱟᱨ ᱴᱟᱭᱤᱢ ᱦᱚᱸ ᱵᱟᱹᱱᱩᱜᱼᱟ ᱱᱤᱛᱚᱜ ᱵᱮᱱᱟᱣ ᱨᱮᱱᱟᱜ ᱫᱚ ᱡᱟᱦᱟᱱᱟᱜ ᱜᱮ᱾ ᱛᱚ ᱛᱤᱱᱟᱹᱜ ᱜᱟᱱ ᱠᱷᱟᱹᱡᱟᱹᱲᱤ ᱢᱮᱱᱟᱜᱼᱟ ᱚᱱᱟᱧ ᱡᱚᱢ ᱛᱮ ᱛᱟᱨᱯᱚᱨᱮ ᱨᱟᱱ ᱠᱚᱧ ᱡᱚᱢᱟ᱾ ᱛᱚ ᱱᱚᱜᱼᱚᱭ ᱠᱷᱟᱹᱡᱟᱹᱲᱤ ᱥᱤᱯᱤ ᱠᱟᱱᱤᱧ, ᱛᱚ ᱱᱚᱣᱟᱧ ᱡᱚᱢ ᱞᱮᱜᱮ, ᱛᱚ ᱛᱟᱨᱯᱚᱨᱮ ᱨᱟᱱ ᱠᱚᱧ ᱡᱚᱢᱟ᱾ ᱱᱮᱴᱳ ᱵᱷᱟᱨᱥᱮᱥ ᱨᱟᱥᱤᱭᱟ ᱪᱤᱱ, ᱨᱟᱥᱤᱭᱟ ᱪᱤᱱ, ᱱᱚᱜᱼᱚᱭ ᱡᱟᱦᱟᱸ ᱤᱭᱩᱠᱨᱮᱱ, ᱦᱮᱸ? ᱩᱱᱠᱩ ᱱᱮᱴᱳ ᱵᱟᱦᱤᱱᱤ ᱥᱟᱞᱟᱜ ᱢᱮᱛᱟᱣ ᱠᱟᱱᱟ, ᱟᱢᱮᱨᱤᱠᱟ ᱢᱮᱛᱟᱭ ᱠᱟᱱᱟ ᱡᱮ ᱤᱧ ᱦᱚᱸ ᱱᱮᱴᱳ ᱥᱟᱞᱟᱜ ᱡᱩᱠᱛᱚᱧ ᱯᱮ᱾ ᱵᱟᱠᱚ ᱡᱩᱠᱛᱚ ᱠᱟᱫᱮᱭᱟ᱾ ᱴᱷᱤᱠ ᱟᱪᱷᱮ? ᱱᱩᱭ ᱢᱮᱛᱟᱭ ᱠᱟᱱᱟ ᱠᱚ ᱤᱧ ᱦᱚᱸ ᱱᱮᱴᱳ᱾ ᱛᱚ ᱱᱚᱜᱼᱚᱭ ᱤᱧᱟᱹᱜ ᱠᱷᱟᱹᱡᱟᱹᱲᱤ ᱡᱚᱢ ᱦᱩᱭᱱᱟ᱾ ᱛᱚ ᱠᱷᱟᱹᱡᱟᱹᱲᱤ ᱡᱚᱢ ᱠᱟᱛᱮ ᱱᱚᱜᱼᱚᱭ ᱨᱟᱱ, ᱛᱚ ᱛᱚ ᱱᱚᱣᱟᱧ ᱡᱚᱢ ᱞᱟᱹᱜᱤᱫᱼᱟ᱾ ᱤᱧᱟᱹᱜ ᱨᱟᱱ ᱡᱚᱢ ᱦᱩᱭᱮᱱ ᱛᱤᱧᱟᱹ᱾ ᱟᱨ ᱱᱤᱛᱚᱜ ᱫᱚ 9ᱴᱟ ᱵᱟᱡᱟᱣ ᱮᱱᱟ᱾ ᱛᱚ ᱫᱟᱠᱟᱧ ᱧᱮᱞ ᱞᱮᱜᱮ ᱛᱤᱱᱟᱹᱜ ᱦᱟᱹᱨᱤᱡ ᱤᱥᱤᱱ ᱟᱠᱟᱱ ᱛᱤᱧᱟᱹ ᱥᱮ ᱟᱹᱣᱨᱤ ᱤᱥᱤᱱᱚᱜᱼᱟ᱾ ᱛᱚ ᱧᱮᱞ ᱟᱹᱜᱩ ᱞᱟᱹᱜᱤᱫ ᱪᱚᱸᱫᱟ ᱦᱚᱴᱚ ᱠᱟᱹᱫᱟᱹᱧ᱾ ᱛᱚ ᱪᱚᱞᱚ ᱧᱮᱞ ᱦᱩᱭ ᱞᱮᱱ ᱜᱮ ᱫᱟᱠᱟ ᱠᱚ᱾ ᱱᱚᱛᱮ ᱫᱚ ᱱᱚᱜᱼᱚᱭ ᱫᱟᱠᱟ ᱟᱨ ᱱᱚᱜᱼᱚᱭ ᱫᱟᱹᱞ, ᱥᱟᱹᱨᱩ ᱟᱨ ᱟᱹᱞᱩ᱾ ᱛᱚ ᱱᱚᱣᱟ ᱫᱚ ᱞᱟᱦᱟᱧ ᱛᱤᱠᱤ ᱞᱟᱦᱟᱭᱮᱫᱟ᱾ ᱛᱚ ᱛᱤᱠᱤ ᱤᱥᱤᱱ ᱠᱟᱛᱮ ᱛᱟᱨᱯᱚᱨᱮ ᱢᱚᱥᱞᱟ ᱠᱚᱧ ᱞᱟᱜᱟᱣᱟᱫ ᱛᱮ ᱵᱷᱟᱹᱡᱤᱭᱟᱹᱧ᱾ ᱛᱚ ᱱᱤᱭᱟᱹ ᱜᱤᱧ ᱩᱛᱩᱭᱟ᱾ ᱛᱚ ᱪᱮᱫᱟᱜ ᱥᱮ ᱤᱧᱟᱹᱜ ᱦᱚᱲᱢᱚ ᱵᱷᱟᱜᱮ ᱵᱟᱹᱱᱩᱜᱼᱟ, ᱵᱟᱝ ᱩᱛᱩ ᱥᱟᱱᱟᱧ ᱠᱟᱱᱟ ᱪᱮᱫ ᱦᱚᱸ ᱛᱮᱦᱮᱧ ᱫᱚ᱾ ᱛᱚ ᱱᱚᱜᱼᱚᱭ ᱱᱚᱣᱟ ᱫᱷᱟᱨᱮ ᱨᱮᱫᱚ ᱵᱮᱸᱜᱟᱲᱤᱧ ᱨᱟᱯᱟᱜ ᱮᱫᱟ ᱟᱨ ᱱᱚᱣᱟ ᱫᱷᱟᱨᱮ ᱨᱮᱫᱚ ᱱᱚᱜᱼᱚᱭ ᱛᱚᱣᱟ ᱢᱮᱱᱟᱜᱼᱟ᱾ ᱛᱚ ᱛᱚᱣᱟᱧ ᱞᱚᱞᱚᱭᱮᱫᱟ᱾ ᱛᱚ ᱱᱚᱜᱼᱚᱭ ᱱᱤᱛᱚᱜ ᱤᱧ ᱵᱟᱹᱵᱩ ᱟᱹᱜᱩᱧ ᱪᱟᱞᱟᱜ ᱠᱟᱱᱟ᱾ ᱛᱚ ᱪᱷᱟᱛᱟ ᱟᱠᱟᱱᱟᱹᱧ, ᱫᱚᱢᱮ ᱥᱤᱛᱩᱝ ᱵᱩᱡᱷᱟᱹᱜ ᱠᱟᱱᱟ᱾ ᱛᱚ ᱮᱱᱟᱝ ᱫᱚ ᱨᱮᱭᱟᱲᱤᱧ ᱠᱟᱱ ᱛᱟᱦᱮᱸᱫ ᱥᱮᱛᱟᱜ ᱫᱚ ᱫᱚᱢᱮ, ᱟᱨ ᱩᱱ ᱫᱚ ᱠᱟᱹᱴᱤᱡ ᱨᱩᱣᱟᱹ ᱦᱚᱸ ᱛᱟᱦᱮᱸ ᱠᱟᱱ ᱛᱤᱧᱟᱹ ᱛᱚ, ᱟᱨ ᱨᱟᱱ ᱠᱚᱧ ᱡᱚᱢ ᱠᱮᱫ ᱠᱷᱟᱱ ᱫᱚ ᱠᱟᱹᱴᱤᱡ ᱵᱷᱟᱜᱮ ᱧᱚᱜ ᱤᱧ ᱵᱩᱡᱷᱟᱹᱣ ᱮᱫᱟ᱾ ᱛᱚ ᱱᱚᱜᱼᱚᱭ ᱛᱟᱲᱟᱢ ᱟᱠᱟᱫᱤᱧ᱾ ᱛᱚ ᱟᱡ ᱵᱟᱵᱟ ᱫᱟᱠᱟᱧ ᱮᱢ ᱦᱚᱴᱚ ᱠᱟᱫᱮᱭᱟ, ᱩᱱᱤ ᱦᱚᱸ ᱩᱰᱩᱝᱚᱜᱼᱟᱭ ᱛᱚ, ᱴᱟᱭᱤᱢ ᱢᱚᱫᱽᱫᱷᱮ ᱨᱮᱜᱮ ᱡᱚᱛᱚ ᱠᱤᱪᱷᱩ ᱠᱟᱹᱢᱤ ᱦᱩᱭᱩᱜ ᱠᱟᱱᱟ᱾ ᱟᱫᱚ ᱪᱮᱫ ᱯᱮ ᱞᱟᱹᱭᱟ, ᱤᱱᱠᱟᱹ ᱛᱮᱜᱮ ᱨᱩᱣᱟᱹ ᱨᱩᱣᱟᱹ ᱛᱮᱜᱮ ᱛᱮ ᱠᱩᱲᱤ ᱦᱚᱯᱚᱱᱟᱜ ᱫᱚ ᱟᱹᱰᱤ ᱡᱟᱞᱟ, ᱱᱤᱡᱮ ᱜᱮ ᱡᱚᱛᱚ ᱠᱤᱪᱷᱩ ᱠᱚᱨᱟᱣ ᱦᱩᱭᱩᱜ ᱛᱟᱢᱟ᱾ ᱛᱚ ᱱᱚᱜᱼᱚᱭ ᱨᱩᱣᱟᱹᱲ ᱠᱟᱱᱟᱞᱤᱧ᱾ ᱛᱚ ᱵᱟᱹᱵᱩᱧ ᱟᱹᱜᱩᱭᱮ ᱠᱟᱱᱟ ᱱᱚᱜᱼᱚᱭ᱾ ᱦᱟᱭ ᱟᱠᱚ ᱢᱮ, ᱦᱟᱭ, ᱦᱟᱭ ᱵᱚᱞᱚ᱾ ᱦᱟᱭ᱾ ᱞᱟᱹᱭ ᱢᱮ, ᱥᱠᱩᱞᱤᱧ ᱪᱟᱞᱟᱣ ᱞᱮᱱᱟ᱾ ᱞᱟᱹᱭ ᱢᱮ, ᱪᱷᱩᱴᱤᱭᱮᱱ ᱛᱟᱞᱮᱭᱟ, ᱨᱩᱣᱟᱹᱲ ᱠᱟᱱᱟᱞᱤᱧ᱾ ᱞᱟᱹᱭ ᱢᱮ᱾ ᱪᱷᱩᱴᱤ ᱭᱟ᱾ ᱪᱷᱩᱴᱤ ᱛᱟᱞᱮᱭᱟ᱾ ᱟᱨ ᱡᱟ ᱥᱤᱛᱩᱝ ᱠᱟᱱᱟ ᱱᱤᱛᱚᱜ ᱠᱷᱚᱱᱟᱜ ᱜᱮ, ᱩᱯᱷ ᱵᱟᱵᱟ ᱨᱮ᱾ ᱡᱟ ᱡᱟ ᱥᱤᱛᱩᱝ᱾ ᱞᱚᱜᱚᱱ ᱞᱚᱜᱚᱱ ᱞᱤᱧ ᱛᱟᱲᱟᱢ ᱟᱠᱟᱫᱟ, ᱪᱮᱫᱟᱜ ᱥᱮ ᱟᱡ ᱵᱟᱵᱟ ᱞᱟᱹᱭᱫᱟ ᱞᱚᱜᱚᱱ ᱦᱤᱡᱩᱜ ᱵᱤᱱ, ᱵᱟᱠᱷᱟᱱ ᱚᱲᱟᱜ ᱤᱧ ᱪᱟᱹᱵᱤᱭᱟ ᱦᱟᱸᱜ᱾ ᱪᱮᱫᱠᱟ ᱜᱟᱸᱡᱤ ᱧᱮᱞᱚᱜ ᱠᱟᱱ ᱛᱟᱢᱟ᱾ ᱛᱚ ᱤᱧᱟᱹᱜ ᱱᱚᱜᱼᱚᱭ ᱛᱩᱯᱩ ᱠᱚ ᱦᱩᱭ ᱠᱟᱱ ᱛᱤᱧᱟᱹ, ᱫᱟᱠᱟ ᱡᱚᱢ ᱦᱚᱸ ᱦᱩᱭ ᱠᱟᱱ ᱛᱤᱧᱟᱹ᱾ ᱛᱚ ᱫᱟᱠᱟ ᱡᱚᱢ ᱯᱚᱨᱮ ᱡᱟᱦᱟᱸ ᱨᱟᱱ ᱡᱚᱢ ᱢᱮᱱᱟᱜ ᱛᱤᱧᱟᱹ, ᱟᱨ ᱚᱱᱟ ᱱᱤᱛᱚᱜ ᱤᱧ ᱡᱚᱢ ᱞᱟᱹᱜᱤᱫᱼᱟ᱾ ᱛᱚ ᱨᱟᱱ ᱡᱚᱢ ᱠᱟᱛᱮ ᱟᱫᱚ ᱠᱟᱹᱴᱤᱡ ᱨᱮᱥᱴᱤᱧ, ᱪᱮᱫᱟᱜ ᱥᱮ ᱰᱟᱠᱛᱟᱨ ᱠᱚ ᱢᱮᱱ ᱠᱟᱫᱤᱧᱟ ᱠᱤᱪᱷᱩ ᱫᱤᱱ ᱨᱮᱥᱴ᱾ ᱟᱨ ᱱᱩᱭ ᱫᱚ ᱱᱚᱜᱼᱚᱭ ᱛᱚᱣᱟᱭ ᱧᱩᱭᱮᱫᱟ ᱪᱮᱫᱠᱟ᱾ ᱩᱵ ᱠᱚ ᱦᱟᱨᱟ ᱟᱠᱟᱱ ᱛᱟᱢᱟ ᱪᱮᱫᱠᱟ᱾ ᱵᱟᱵᱟᱧ ᱢᱮᱛᱟᱭᱟ ᱡᱩᱞᱩᱯ ᱟᱹᱜᱩᱭᱮᱢ ᱱᱩᱭ ᱫᱚ᱾ ᱛᱚ ᱪᱚᱞᱚ ᱛᱚᱵᱮ ᱟᱨᱚ ᱛᱟᱨᱟᱥᱤᱧ ᱵᱚᱱ ᱧᱟᱯᱟᱢᱟ᱾ ᱛᱚ ᱱᱤᱛᱚᱜ ᱫᱚ ᱦᱟᱭ ᱜᱟᱛᱮ ᱠᱚ, ᱛᱚ ᱱᱚᱜᱼᱚᱭ ᱱᱤᱛᱚᱜ ᱛᱟᱨᱟᱥᱤᱧ 5ᱴᱟ ᱵᱟᱡᱟᱜ ᱠᱟᱱᱟ᱾ ᱮᱱᱟᱧ ᱢᱮᱛᱟᱜ ᱯᱮ ᱛᱟᱦᱮᱸᱜ ᱥᱮ, ᱛᱚ ᱛᱟᱨᱟᱥᱤᱧ ᱵᱮᱲᱟ ᱟᱨᱦᱚᱸ ᱵᱚᱱ ᱧᱟᱯᱟᱢᱟ᱾ ᱛᱚ ᱱᱚᱜᱼᱚᱭ ᱟᱨᱦᱚᱸᱧ ᱦᱮᱡ ᱮᱱᱟ ᱟᱯᱮ ᱠᱚ ᱥᱟᱢᱟᱝ ᱨᱮ᱾ ᱟᱨ ᱮᱱᱟᱝ ᱫᱚ ᱠᱟᱹᱴᱤᱡ ᱜᱤᱛᱤᱡ ᱦᱩᱭ ᱞᱮᱱᱟ, ᱢᱮᱱ ᱠᱟᱜ ᱯᱮᱧ ᱠᱟᱹᱴᱤᱡ ᱤᱧ ᱨᱮᱥᱴᱟ, ᱛᱚ ᱚᱱᱟ ᱠᱷᱟᱹᱛᱤᱨ ᱜᱤᱛᱤᱡ ᱦᱩᱭ ᱞᱮᱱᱟ᱾ ᱟᱨ ᱱᱤᱛᱚᱜ ᱫᱚ ᱱᱚᱜᱼᱚᱭ ᱛᱟᱨᱟᱥᱤᱧ ᱠᱟᱱᱟ, ᱛᱚ ᱱᱚᱜᱼᱚᱭ ᱜᱚᱴᱟᱧ ᱡᱚᱜ ᱥᱟᱯᱷᱟ ᱟᱠᱟᱫᱟ, ᱚᱱᱟ ᱠᱚᱨᱮ ᱡᱚᱵᱽᱨᱟ ᱠᱚ ᱛᱤᱱᱟᱹᱜ ᱛᱟᱦᱮᱸ ᱠᱟᱱᱟ ᱡᱚᱛᱚ ᱡᱟᱛᱟᱨ ᱟᱫᱟ, ᱪᱮᱫᱟᱜ ᱥᱮ ᱮᱱᱟᱝ ᱫᱚ ᱠᱟᱹᱴᱤᱡ ᱦᱚᱲᱢᱚ ᱵᱷᱟᱜᱮ ᱵᱟᱹᱧ ᱵᱩᱡᱷᱟᱹᱣᱮᱫ ᱛᱟᱦᱮᱸᱫ, ᱢᱮᱛᱟᱜ ᱯᱮ ᱛᱟᱦᱮᱸᱫ ᱠᱟᱹᱴᱤᱡ ᱨᱩᱣᱟᱹ ᱨᱩᱣᱟᱹᱧ ᱵᱩᱡᱷᱟᱹᱣᱮᱫ ᱛᱟᱦᱮᱸᱫᱼᱟ, ᱛᱚ ᱚᱱᱟ ᱠᱷᱟᱹᱛᱤᱨ ᱮᱱᱟᱝ ᱫᱚ ᱢᱟᱱᱮ ᱵᱷᱟᱜᱮ ᱞᱮᱠᱟ, ᱢᱟᱱᱮ ᱱᱚᱣᱟ ᱠᱚᱨᱮ ᱦᱚᱸ ᱵᱷᱟᱜᱮ ᱞᱮᱠᱟ ᱵᱟᱹᱧ ᱡᱚᱜ ᱫᱟᱲᱮ ᱠᱟᱣᱫᱟ, ᱟᱨ ᱯᱚᱨᱤᱥᱠᱟᱨ ᱦᱚᱸ ᱚᱱᱠᱟ ᱫᱚ ᱵᱟᱝ᱾ ᱛᱚ ᱱᱤᱛᱚᱜ ᱫᱚ ᱵᱷᱟᱜᱮ ᱞᱮᱠᱟ ᱜᱚᱴᱟᱧ ᱡᱚᱜ ᱥᱟᱯᱷᱟ ᱠᱟᱛᱮ ᱜᱚᱴᱟᱧ ᱟᱛᱟᱨ ᱠᱟᱣᱫᱟ ᱡᱚᱵᱽᱨᱟ ᱠᱚ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱱᱤᱛᱚᱜ ᱫᱚ ᱮᱱᱟᱝ ᱠᱷᱚᱱᱟᱜ ᱫᱚ ᱟᱹᱰᱤᱴᱟᱜ ᱜᱮ ᱵᱷᱟᱜᱮᱧ ᱵᱩᱡᱷᱟᱹᱣ ᱮᱫᱟ᱾ ᱮᱱᱛᱮ ᱨᱮᱦᱚᱸ ᱛᱟᱨᱟᱥᱤᱧ ᱵᱮᱲᱟ ᱫᱚ ᱵᱟᱹᱧ ᱪᱟᱞᱟᱜᱼᱟ ᱫᱟᱬᱟᱱ ᱠᱚᱫᱚ, ᱪᱮᱫᱟᱜ ᱥᱮ ᱦᱟᱯᱮ ᱯᱩᱨᱟᱹᱯᱩᱨᱤᱧ ᱵᱷᱟᱜᱮ ᱞᱮᱱ ᱜᱮ᱾ ᱟᱨ ᱱᱚᱝᱠᱟ ᱠᱟᱛᱮ ᱜᱮ ᱛᱮᱦᱮᱧ ᱫᱚ ᱫᱤᱱ ᱠᱚ ᱠᱟᱴᱟᱣᱮᱱ ᱛᱤᱧᱟ, ᱪᱮᱫ ᱯᱮ ᱞᱟᱹᱭᱟ ᱟᱫᱚ᱾ ᱟᱨ ᱢᱤᱫ ᱜᱷᱟᱹᱲᱤᱡ ᱯᱚᱨᱮ ᱪᱟ ᱧᱩ ᱦᱩᱭᱩᱜᱼᱟ ᱦᱟᱸᱜ, ᱪᱟ ᱠᱚᱫᱚ ᱟᱹᱣᱨᱤ ᱧᱩ ᱦᱩᱭᱩᱜᱼᱟ᱾ ᱟᱨ ᱟᱡ ᱵᱟᱵᱟ ᱜᱤᱛᱤᱡ ᱠᱟᱱᱟᱭ, ᱩᱱᱤ ᱦᱚᱸ ᱦᱮᱡ ᱠᱟᱛᱮᱫ, ᱵᱟᱹᱵᱩ ᱦᱚᱸ ᱩᱱᱤ ᱥᱟᱞᱟᱜ ᱜᱮ ᱢᱮᱱᱟᱭᱟᱭ, ᱢᱳᱵᱟᱭᱤᱞᱮ ᱧᱮᱞ ᱮᱫᱟ᱾ ᱛᱚ ᱱᱚᱜᱼᱚᱭ ᱟᱹᱭᱩᱵ ᱨᱮᱱᱟᱜ ᱩᱛᱩ ᱫᱚ ᱥᱳᱣᱟᱵᱤᱱ ᱟᱨ ᱟᱹᱞᱩ ᱟᱨ ᱵᱤᱞᱟᱹᱛᱤ, ᱛᱚ ᱱᱚᱣᱟ ᱜᱮ ᱩᱛᱩ ᱦᱩᱭᱩᱜ ᱠᱟᱱᱟ, ᱵᱮᱥᱤ ᱠᱤᱪᱷᱩ ᱫᱚ ᱪᱮᱫ ᱦᱚᱸ ᱵᱟᱝ᱾ ᱟᱫᱚ ᱛᱚ ᱚᱱᱮ ᱯᱮ ᱧᱮᱞ ᱠᱮᱫ ᱜᱮᱭᱟ, ᱥᱳᱣᱟᱵᱤᱱ ᱟᱨ ᱟᱹᱞᱩ ᱚᱱᱟᱜᱤᱧ ᱪᱚᱸᱫᱟ ᱟᱠᱟᱫᱟ, ᱵᱮᱥᱤ ᱠᱤᱪᱷᱩ ᱫᱚ ᱪᱮᱫ ᱦᱚᱸ ᱵᱟᱞᱮ ᱩᱛᱩᱭᱮᱫᱟ ᱛᱮᱦᱮᱧ ᱫᱚ, ᱪᱮᱫᱟᱜ ᱥᱮ ᱱᱚᱜᱼᱚᱭ ᱯᱮ ᱧᱮᱞᱮᱧ ᱠᱟᱱ ᱜᱮᱭᱟ ᱥᱩᱭᱮᱴᱟᱨᱤᱧ ᱦᱚᱨᱚᱜ ᱟᱠᱟᱫᱟ ᱟᱨ ᱠᱟᱹᱴᱤᱡ ᱠᱟᱹᱴᱤᱡ ᱨᱮᱭᱟᱲᱤᱧ ᱠᱟᱱᱟ, ᱢᱚᱱᱮ ᱦᱚᱸ ᱨᱩᱣᱟᱹ ᱮᱦᱚᱵ ᱤᱧ ᱠᱟᱱᱟ, ᱢᱟᱱᱮ ᱯᱩᱨᱟᱹᱯᱩᱨᱤ ᱫᱚ ᱵᱟᱝ ᱠᱟᱴᱟᱜ ᱠᱟᱱ ᱛᱤᱧᱟ, ᱮᱦᱚᱵ ᱤᱧ ᱠᱟᱱᱟ, ᱨᱟᱱᱤᱧ ᱡᱚᱢ ᱮᱫᱟ ᱟᱨᱦᱚᱸ ᱠᱟᱴᱟᱜ ᱠᱟᱱ ᱛᱤᱧᱟ᱾ ᱛᱚ ᱫᱮᱠᱷᱟ ᱡᱟᱠ ᱡᱩᱫᱤ ᱜᱟᱯᱟ ᱛᱮᱦᱚᱸ ᱵᱟᱝ ᱠᱟᱴᱟᱜᱼᱟ, ᱛᱚ ᱜᱟᱯᱟ ᱟᱨᱚ ᱰᱟᱠᱛᱟᱨ ᱚᱲᱟᱜ ᱠᱚᱨᱮᱱᱟᱜ ᱦᱚᱸ ᱥᱮᱨᱚᱠᱚᱢ ᱮᱱᱟᱨᱡᱤ ᱠᱚ ᱵᱟᱝ ᱦᱤᱡᱩᱜ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱦᱟᱹᱨᱤᱡ ᱜᱮ ᱛᱟᱦᱮᱸ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱯᱮ ᱵᱚᱞᱚᱱ ᱠᱟᱱᱟ ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱢᱟ ᱛᱚᱵᱮ ᱛᱮᱦᱮᱧ ᱫᱚ, ᱯᱚᱨᱮ ᱵᱷᱤᱰᱤᱭᱳ ᱟᱨᱦᱚᱸ ᱵᱚᱱ ᱧᱟᱯᱟᱢᱟ᱾ ᱵᱟᱭ ᱵᱟᱭ᱾